झारखंड के अस्तित्व को बचाना है, आदिवासी का अस्तित्व को बचाना है, आदिवासी के जमीन को बचाना है, आदिवासी का बहू बेटी के इज्जत को बचाना है। भारतीय जनता पार्टी के उम्मीदवार जो अधिकृत प्रत्याशी बाबूलाल सोरेन को कमल छाप पर वोट देंगे। ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱪᱟᱢᱯᱟᱭ ᱥᱚᱨᱮᱱ, ᱯᱩᱨᱵᱚ ᱢᱩᱠᱷᱭᱚᱢᱚᱱᱛᱨᱤ ᱡᱷᱟᱲᱠᱷᱚᱸᱰ ᱨᱮᱱ ᱪᱟᱢᱯᱟᱭ ᱥᱚᱨᱮᱱ, ᱵᱤᱡᱮᱯᱤ ᱨᱮᱱ ᱱᱮᱛᱟ ᱪᱟᱢᱯᱟᱭ ᱥᱚᱨᱮᱱ ᱪᱮᱫ ᱮ ᱢᱮᱱ ᱠᱮᱫᱟ ᱱᱚᱣᱟ ᱜᱷᱟᱴᱥᱤᱞᱟ ᱪᱩᱱᱟᱣ ᱵᱟᱠᱷᱨᱟ ᱛᱮ ᱥᱮ ᱟᱹᱫᱤᱵᱟᱹᱥᱤ ᱠᱚ ᱵᱟᱠᱷᱨᱟ ᱛᱮ᱾ ᱛᱚᱵᱮ ᱜᱟᱛᱮ ᱠᱚ, ᱜᱷᱟᱴᱥᱤᱞᱟ ᱩᱯᱪᱩᱱᱟᱣ ᱫᱚ ᱟᱹᱰᱤ ᱱᱟᱡᱽᱫᱤᱠ ᱜᱮ ᱥᱮᱴᱮᱨ ᱟᱠᱟᱱᱟ ᱟᱨ ᱱᱤᱛᱚᱜ ᱱᱟᱢᱟᱝᱠᱟᱱ ᱪᱟᱞᱟᱜ ᱠᱟᱱᱟ ᱟᱨ ᱱᱟᱢᱟᱝᱠᱟᱱ ᱫᱚ ᱦᱩᱭ ᱪᱩᱠᱟᱹᱣ ᱮᱱᱟ᱾ ᱟᱨ ᱪᱟᱢᱯᱟᱭ ᱥᱚᱨᱮᱱ ᱨᱮᱱ ᱠᱚᱲᱟ ᱵᱟᱵᱩᱞᱟᱞ ᱥᱚᱨᱮᱱ, ᱩᱱᱤ ᱫᱚ ᱱᱟᱢᱟᱝᱠᱟᱱ ᱯᱟᱨᱪᱟ ᱯᱮᱨᱮᱡ ᱠᱟᱛᱮ ᱱᱟᱢᱟᱝᱠᱟᱱ ᱦᱩᱭᱮᱱ ᱛᱟᱭᱟ ᱟᱨ ᱩᱱᱤ ᱫᱚ ᱵᱤᱡᱮᱯᱤ ᱨᱮᱱ ᱠᱮᱱᱰᱤᱰᱮᱴ ᱮ ᱵᱮᱱᱟᱣ ᱮᱱᱟ᱾ ᱡᱚᱠᱷᱚᱱ ᱱᱟᱢᱟᱝᱠᱟᱱ ᱦᱩᱭᱮᱱᱟ, ᱛᱚᱵᱮ ᱪᱟᱢᱯᱟᱭ ᱥᱚᱨᱮᱱ ᱪᱮᱫ ᱮ ᱢᱮᱱ ᱠᱮᱫᱟ ᱟᱹᱫᱤᱵᱟᱹᱥᱤ ᱠᱚ ᱵᱟᱠᱷᱨᱟ ᱛᱮ ᱥᱮ ᱵᱷᱳᱴ ᱵᱟᱠᱷᱨᱟ ᱛᱮ, ᱟᱯᱮ ᱪᱮᱫ ᱨᱮᱯᱮ ᱵᱷᱳᱴᱟ, ᱚᱱᱟ ᱠᱚ ᱵᱟᱠᱷᱨᱟ ᱛᱮ᱾ ᱛᱚᱵᱮ ᱫᱮᱞᱟ ᱵᱚᱱ ᱩᱱᱤᱭᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ ᱟᱨ ᱩᱱᱤᱭᱟᱜ ᱠᱟᱛᱷᱟ ᱠᱚᱵᱚᱱ ᱟᱸᱡᱚᱢ ᱞᱮᱜᱮ᱾ झारखंड के अस्तित्व को बचाना है, आदिवासी का अस्तित्व को बचाना है, आदिवासी के जमीन को बचाना है, आदिवासी का बहू बेटी के इज्जत को बचाना है और झारखंड को डेमोग्राफी से बचाना है। इसके लिए आज भारतीय जनता पार्टी के उम्मीदवार जो अधिकृत प्रत्याशी बाबूलाल सोरेन को कमल छाप पर वोट देंगे। ᱛᱚᱵᱮ ᱜᱟᱛᱮ ᱠᱚ, ᱪᱟᱢᱯᱟᱭ ᱥᱚᱨᱮᱱᱟᱜ ᱢᱚᱪᱟ ᱠᱷᱚᱱ ᱟᱵᱚ ᱵᱚᱱ ᱠᱟᱛᱷᱟ ᱠᱚᱵᱚᱱ ᱟᱸᱡᱚᱢ ᱠᱮᱫ ᱛᱟᱭᱟ᱾ ᱩᱱᱤᱭᱟᱜ ᱢᱮᱱ ᱠᱟᱛᱷᱟ ᱫᱚ ᱱᱚᱣᱟ ᱠᱟᱱᱟ ᱡᱮ ᱡᱩᱫᱤ ᱟᱹᱫᱤᱵᱟᱹᱥᱤ ᱠᱚᱣᱟᱜ ᱚᱥᱛᱤᱛᱛᱚ ᱵᱟᱧᱪᱟᱣ ᱫᱚᱦᱚᱭ ᱨᱮᱭᱟᱜ ᱢᱮᱱᱟᱜ ᱠᱷᱟᱱ, ᱛᱚᱵᱮ ᱫᱚ ᱠᱚᱢᱚᱞ ᱯᱷᱩᱞ ᱪᱷᱟᱯ ᱨᱮ ᱵᱷᱳᱴ ᱛᱟᱵᱚᱱ ᱯᱮ, ᱱᱚᱝᱠᱟᱭ ᱢᱮᱱ ᱦᱚᱪᱚᱭᱮᱫᱟ᱾ ᱩᱱᱤ ᱫᱚ ᱱᱚᱣᱟ ᱠᱟᱛᱷᱟᱭ ᱢᱮᱱᱫᱟ ᱡᱮ ᱡᱩᱫᱤ ᱟᱹᱫᱤᱵᱟᱹᱥᱤ ᱠᱚ ᱵᱟᱧᱪᱟᱣ ᱠᱚ ᱥᱮ ᱩᱱᱠᱩᱣᱟᱜ ᱡᱚᱞ ᱡᱚᱝᱜᱚᱞ ᱡᱟᱢᱤᱱ ᱵᱟᱧᱪᱟᱣ ᱠᱚ ᱫᱚᱦᱚᱭ ᱦᱩᱭᱩᱜ ᱠᱷᱟᱱ, ᱛᱚᱵᱮ ᱫᱚ ᱵᱤᱡᱮᱯᱤ ᱨᱮ ᱵᱷᱳᱴ ᱛᱟᱵᱚᱱ ᱯᱮ᱾ ᱟᱫᱚ ᱜᱟᱛᱮ ᱠᱚ, ᱛᱮᱦᱮᱧ ᱪᱟᱢᱯᱟᱭ ᱥᱚᱨᱮᱱ ᱱᱚᱝᱠᱟᱭ ᱢᱮᱱᱮᱫ ᱛᱟᱵᱚᱱᱟ, ᱟᱨ ᱩᱱᱤ ᱫᱚ ᱱᱚᱣᱟ ᱵᱷᱤᱰᱤᱭᱳ ᱨᱮᱜᱮ ᱱᱚᱝᱠᱟᱭ ᱢᱮᱱ ᱠᱮᱫᱟ ᱡᱮ ᱦᱮᱢᱚᱱᱛ ᱥᱚᱨᱮᱱ ᱫᱚ ᱪᱮᱫ ᱮ ᱵᱟᱲᱟᱭᱟ, ᱡᱷᱟᱲᱠᱷᱚᱸᱰ ᱨᱮᱭᱟᱜ ᱫᱚ ᱪᱮᱫ ᱦᱚᱸ ᱵᱟᱭ ᱵᱟᱲᱟᱭᱟ᱾ ᱪᱮᱫᱟᱜ ᱥᱮ ᱡᱷᱟᱲᱠᱷᱚᱸᱰ ᱫᱚ ᱤᱧᱤᱧ ᱵᱮᱱᱟᱣ ᱠᱟᱫᱟ, ᱡᱷᱟᱲᱠᱷᱚᱸᱰ ᱨᱮᱱ ᱟᱱᱫᱳᱞᱚᱱᱠᱟᱨᱤ ᱫᱚ ᱤᱧ ᱠᱟᱱᱟ, ᱤᱧᱤᱧ ᱟᱞᱟᱜᱽ ᱠᱟᱫᱟ, ᱱᱚᱝᱠᱟ ᱠᱟᱛᱷᱟᱭ ᱨᱚᱲ ᱠᱮᱫᱟ᱾ ᱟᱫᱚ ᱜᱟᱛᱮ ᱠᱚ, ᱩᱱᱤ ᱡᱩᱫᱤ ᱡᱷᱟᱲᱠᱷᱚᱸᱰ ᱮ ᱟᱞᱟᱜᱽ ᱠᱟᱜ ᱠᱷᱟᱡ, ᱡᱷᱟᱲᱠᱷᱚᱸᱰ ᱢᱩᱠᱛᱤ ᱢᱳᱨᱪᱟ ᱠᱷᱚᱱ ᱫᱚ ᱪᱮᱫᱟᱜ ᱮ ᱚᱪᱚᱜ ᱮᱱᱟ? ᱱᱚᱣᱟ ᱪᱟᱢᱯᱟᱭ ᱥᱚᱨᱮᱱ ᱫᱚ ᱵᱟᱭ ᱞᱟᱹᱭ ᱞᱮᱫ ᱛᱟᱵᱚᱱᱟ᱾ ᱟᱫᱚ ᱱᱚᱣᱟ ᱦᱚᱸ ᱩᱱᱤ ᱞᱟᱹᱭ ᱡᱟᱹᱨᱩᱲ ᱠᱟᱱ ᱛᱟᱭᱟ ᱡᱮ ᱤᱧ ᱪᱮᱫ ᱠᱷᱟᱹᱛᱤᱨ ᱱᱚᱰᱮ ᱠᱷᱚᱱᱤᱧ ᱚᱪᱚᱜ ᱮᱱᱟ ᱟᱨ ᱪᱮᱫ ᱠᱷᱟᱹᱛᱤᱨ ᱩᱱᱤ ᱫᱚ ᱱᱚᱰᱮ ᱵᱟᱭ ᱥᱟᱢᱵᱲᱟᱣ ᱫᱟᱲᱮᱭᱟᱫᱟ ᱡᱷᱟᱲᱠᱷᱚᱸᱰ ᱢᱩᱠᱛᱤ ᱢᱳᱨᱪᱟ ᱯᱟᱨᱴᱤ᱾ ᱟᱫᱚ ᱜᱟᱛᱮ ᱠᱚ, ᱪᱟᱢᱯᱟᱭ ᱥᱚᱨᱮᱱ ᱜᱮ ᱨᱚᱲᱮᱫ ᱛᱟᱵᱚᱱᱟᱭ, ᱵᱟᱵᱩᱞᱟᱞ ᱥᱚᱨᱮᱱ ᱫᱚ ᱵᱟᱭ ᱨᱚᱲ ᱫᱟᱭ᱾ ᱩᱱᱤ ᱫᱚ ᱥᱳᱥᱟᱞ ᱢᱤᱰᱤᱭᱟ ᱨᱮ ᱥᱮ ᱥᱳᱥᱟᱞ ᱢᱤᱰᱤᱭᱟ ᱠᱚᱨᱮ ᱚᱠᱟ ᱠᱚᱨᱮ ᱦᱚᱸ ᱩᱱᱤᱭᱟᱜ ᱩᱱᱟᱹᱜ ᱯᱨᱚᱪᱟᱨ ᱯᱨᱚᱥᱟᱨ ᱫᱚ ᱵᱟᱝ ᱦᱩᱭᱩᱜ ᱠᱟᱱᱟ, ᱟᱡ ᱵᱟᱵᱟ ᱜᱮᱭ ᱨᱚᱲ ᱫᱟᱭ᱾ ᱟᱫᱚ ᱡᱟᱦᱟᱸᱭ ᱠᱮᱱᱰᱤᱰᱮᱴ ᱠᱟᱱᱟᱭ, ᱩᱱᱤ ᱦᱚᱸ ᱠᱤᱪᱷᱩ ᱨᱚᱲ ᱡᱟᱹᱨᱩᱲ ᱠᱟᱱ ᱛᱟᱭᱟ, ᱢᱮᱱᱠᱷᱟᱱ ᱱᱤᱛ ᱦᱟᱹᱵᱤᱡ ᱩᱱᱤ ᱥᱳᱥᱟᱞ ᱢᱤᱰᱤᱭᱟ ᱨᱮ ᱵᱟᱭ ᱧᱮᱞ ᱧᱟᱢᱚᱜᱚᱜ ᱠᱟᱱᱟ᱾ ᱟᱫᱚ ᱛᱤᱦᱤᱧ ᱵᱤᱡᱮᱯᱤ ᱡᱩᱫᱤ ᱟᱵᱚ ᱵᱚᱱ ᱵᱷᱳᱴ ᱟᱭ ᱠᱟᱱᱟ, ᱛᱚᱵᱮ ᱜᱮ ᱟᱵᱚᱣᱟᱜ ᱡᱚᱞ ᱡᱚᱝᱜᱚᱞ ᱡᱚᱢᱤᱱ ᱫᱚ ᱵᱟᱧᱪᱟᱣ ᱛᱟᱦᱮᱱᱟ, ᱱᱚᱝᱠᱟ ᱪᱟᱢᱯᱟᱭ ᱥᱚᱨᱮᱱᱮ ᱢᱮᱱᱫᱟ᱾ ᱟᱨ ᱩᱱᱤ ᱫᱚ ᱟᱹᱰᱤ ᱟᱭᱢᱟ ᱠᱟᱛᱷᱟ ᱠᱚᱭ ᱞᱟᱹᱭᱮᱫ ᱠᱟᱱᱟ, ᱡᱮ ᱢᱮᱱᱛᱮ ᱱᱟᱜᱽᱲᱤ, ᱡᱟᱦᱟᱸ ᱱᱟᱜᱽᱲᱤ ᱨᱮᱭᱟᱜ ᱨᱟᱸᱪᱤ, ᱨᱟᱸᱪᱤ ᱨᱮᱭᱟᱜ ᱱᱟᱜᱽᱲᱤ, ᱡᱟᱦᱟᱸ ᱨᱮᱫᱚ ᱥᱚᱨᱠᱟᱨ, ᱡᱷᱟᱲᱠᱷᱚᱸᱰ ᱥᱚᱨᱠᱟᱨ ᱨᱤᱢᱥ 2 ᱵᱮᱱᱟᱣ ᱨᱮᱭᱟᱜ ᱮ ᱜᱚᱴᱟ ᱞᱮᱫᱟ, ᱚᱸᱰᱮ ᱥᱮᱱ ᱠᱟᱛᱮ ᱤᱧᱤᱧ ᱨᱚᱠᱟᱣ ᱠᱮᱫᱟ, ᱤᱧ ᱚᱸᱰᱮ ᱥᱤᱭᱟᱹᱜ ᱤᱧ ᱡᱚᱲᱟᱣ ᱠᱮᱫᱟ, ᱱᱚᱝᱠᱟ ᱠᱚ ᱠᱟᱛᱷᱟᱭ ᱨᱚᱲ ᱮᱫᱟ᱾ ᱢᱮᱱᱠᱷᱟᱱ ᱜᱟᱛᱮ ᱠᱚ, ᱪᱟᱢᱯᱟᱭ ᱥᱚᱨᱮᱱ ᱫᱚ ᱚᱸᱰᱮ ᱥᱤᱭᱟᱹᱜ ᱫᱚ ᱯᱟᱥᱮᱱ ᱚᱠᱚᱭ ᱦᱚᱸ ᱵᱟᱵᱚᱱ ᱧᱮᱞ ᱞᱮᱫᱮᱭᱟ᱾ ᱦᱟᱞᱟᱸᱠᱤ ᱟᱵᱚ ᱵᱚᱱ ᱧᱮᱞ ᱠᱮᱫ ᱠᱚᱣᱟ ᱮᱴᱟᱜ ᱮᱴᱟᱜ ᱱᱮᱛᱟ ᱠᱚᱫᱚ ᱚᱸᱰᱮ ᱥᱤᱭᱟᱹᱜ ᱥᱟᱹᱨᱤ ᱜᱮᱠᱚ ᱥᱤ ᱠᱮᱫᱟ ᱟᱨ ᱠᱚ ᱪᱟᱥ ᱠᱮᱫᱟ, ᱦᱩᱲᱩ ᱠᱚᱠᱚ ᱨᱚᱦᱚᱭ ᱠᱮᱫᱟ, ᱢᱮᱱᱠᱷᱟᱱ ᱪᱟᱢᱯᱟᱭ ᱥᱚᱨᱮᱱ ᱫᱚ ᱵᱟᱭ ᱥᱮᱱ ᱞᱮᱱᱟ ᱩᱱᱨᱮ᱾ ᱱᱚᱣᱟ ᱫᱚ ᱩᱱᱤ ᱟᱹᱣᱲᱤᱭᱟᱜ ᱜᱮᱭ ᱨᱚᱲ ᱮᱫᱟ᱾ ᱪᱮᱫᱟᱜ ᱥᱮ ᱨᱚᱲ ᱫᱚᱭ ᱨᱚᱲ ᱞᱮᱫ ᱜᱮᱭᱟ, "ᱪᱟᱞᱟᱜ ᱟᱹᱧ ᱚᱸᱰᱮ", ᱢᱮᱱᱠᱷᱟᱱ ᱚᱸᱰᱮ ᱫᱚ ᱵᱟᱭ ᱥᱮᱴᱮᱨ ᱞᱮᱱᱟ ᱟᱨ ᱩᱱᱤᱭᱟᱜ ᱥᱳᱥᱟᱞ ᱢᱤᱰᱤᱭᱟ ᱨᱮ ᱩᱠᱩᱨ ᱢᱤᱫᱴᱟᱝ ᱦᱚᱸ ᱵᱷᱤᱰᱤᱭᱳ ᱵᱟᱵᱚᱱ ᱧᱮᱞ ᱧᱟᱢ ᱠᱟᱫᱟ᱾ ᱟᱨ ᱩᱱᱤ ᱫᱚ ᱫᱟᱣᱟᱭ ᱴᱷᱚᱠᱟᱣ ᱮᱫᱟ ᱱᱤᱛᱚᱜ ᱡᱮ ᱢᱮᱱᱛᱮ ᱦᱟᱡᱟᱨᱚ ᱮᱠᱚᱲ ᱡᱚᱢᱤᱱ, ᱦᱟᱡᱟᱨᱚ ᱮᱠᱚᱲ ᱡᱚᱢᱤᱱ ᱱᱩᱠᱩ ᱵᱟᱝᱞᱟᱫᱮᱥ ᱜᱷᱩᱥᱯᱮᱴᱤ ᱵᱚᱞᱮ ᱡᱷᱟᱲᱠᱷᱚᱸᱰ ᱥᱚᱨᱠᱟᱨᱮ ᱵᱟᱹᱭᱴᱷᱟᱹᱣ ᱠᱮᱫ ᱠᱚᱣᱟ, ᱡᱟᱦᱟᱸ ᱫᱚ ᱥᱤᱫᱩ ᱠᱟᱹᱱᱦᱩᱣᱟᱜ ᱵᱚᱝᱥᱚᱡᱽ ᱠᱟᱱ ᱚᱱᱛᱮ ᱨᱮ᱾ ᱟᱫᱚ ᱛᱤᱱᱟᱹᱜ ᱥᱟᱹᱨᱤ ᱠᱟᱱᱟ, ᱛᱤᱱᱟᱹᱜ ᱠᱷᱟᱹᱞᱤ ᱠᱟᱱᱟ, ᱮᱲᱮ ᱠᱟᱱᱟ, ᱱᱚᱣᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱟᱜᱟᱨ ᱡᱩᱫᱤ ᱡᱟᱦᱟᱸᱭ ᱯᱮ ᱵᱟᱲᱟᱭ ᱠᱷᱟᱡ ᱱᱚᱣᱟ ᱵᱤᱥᱚᱭ ᱛᱮ, ᱥᱟᱹᱨᱤ ᱜᱮ ᱵᱟᱝᱞᱟᱫᱮᱥᱤ ᱠᱚ ᱢᱟᱱᱮ ᱡᱷᱟᱲᱠᱷᱚᱸᱰ ᱨᱮ ᱦᱮᱡ ᱠᱟᱛᱮ ᱠᱚ ᱵᱟᱥᱟᱭᱮᱱᱟ, ᱛᱚᱵᱮ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱚᱱᱟ ᱠᱚᱨᱮᱱᱟᱜ ᱵᱷᱤᱰᱤᱭᱳ ᱢᱮᱱᱟᱜ ᱠᱷᱟᱡ ᱵᱷᱤᱰᱤᱭᱳ ᱦᱚᱸ ᱟᱯᱮ ᱯᱮ ᱠᱩᱞ ᱫᱟᱲᱮᱭᱟᱜᱼᱟ᱾ ᱟᱫᱚ ᱱᱚᱜᱼᱚᱭ ᱱᱚᱝᱠᱟ ᱟᱵᱚᱨᱮᱱ ᱯᱩᱨᱵᱚ ᱢᱩᱠᱷᱭᱚᱢᱚᱱᱛᱨᱤ ᱪᱟᱢᱯᱟᱭ ᱥᱚᱨᱮᱱᱮ ᱨᱚᱲ ᱠᱮᱫᱟ᱾ ᱟᱨ ᱱᱤᱛᱚᱜ ᱫᱚ ᱟᱹᱰᱤ ᱠᱷᱩᱥᱤ ᱨᱟᱹᱥᱠᱟᱹ ᱨᱮ ᱢᱮᱱᱟᱭᱟ, ᱪᱮᱫᱟᱜ ᱥᱮ ᱞᱟᱦᱟ ᱦᱩᱫᱤᱥᱮᱫ ᱛᱟᱦᱮᱱᱟᱭ ᱯᱟᱥᱮᱡ ᱴᱤᱠᱤᱴ ᱵᱟᱠᱚ ᱮᱢᱟᱭᱟ ᱤᱧᱨᱮᱱ ᱠᱚᱲᱟ ᱵᱟᱵᱩᱞᱟᱞ ᱥᱚᱨᱮᱱ, ᱟᱫᱚ ᱱᱤᱛᱚᱜ ᱠᱚ ᱮᱢᱟᱣᱟᱫᱮᱭᱟ ᱵᱤᱡᱮᱯᱤ ᱠᱷᱚᱱ᱾ ᱚᱱᱟᱛᱮ ᱩᱱᱤᱭᱟᱜ ᱠᱚᱲᱟᱢ ᱫᱚ ᱯᱩᱨᱟᱹ ᱚᱥᱟᱨ ᱠᱟᱱ ᱛᱟᱭᱟ, ᱟᱨ ᱚᱥᱟᱨ ᱠᱟᱱ ᱛᱟᱭ ᱛᱮ ᱩᱱᱤ ᱫᱚ ᱯᱩᱨᱟᱹᱯᱩᱨᱤ ᱨᱟᱹᱥᱠᱟᱹ ᱟᱨ ᱦᱩᱞᱟᱹᱥ ᱨᱮ ᱢᱮᱱᱟᱭᱟ᱾ ᱱᱤᱛᱚᱜ ᱯᱩᱨᱟᱹ ᱡᱳᱨᱥᱳᱨᱮ ᱞᱟᱜᱟᱣ ᱠᱟᱫᱟ, ᱡᱮᱢᱚᱱ ᱛᱮ ᱩᱱᱤ ᱨᱮᱱ ᱠᱚᱲᱟᱭ ᱡᱤᱛᱟᱹᱜ ᱚᱸᱰᱮ ᱠᱷᱚᱡ᱾ ᱟᱫᱚ ᱚᱠᱚᱭᱴᱟᱜ ᱠᱚ ᱡᱤᱛᱟᱹᱜᱼᱟ, ᱱᱚᱣᱟ ᱫᱚ ᱵᱟᱵᱚᱱ ᱞᱟᱹᱭ ᱠᱮᱭᱟ, ᱪᱮᱫᱟᱜ ᱥᱮ ᱱᱚᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱸ ᱥᱳᱢᱮᱥ ᱥᱚᱨᱮᱱ, ᱩᱱᱤ ᱦᱚᱸ ᱯᱩᱨᱟᱹ ᱡᱳᱨᱥᱳᱨᱮ ᱞᱟᱜᱟᱣ ᱠᱟᱫᱟ, ᱥᱟᱶᱛᱮ ᱦᱮᱢᱚᱱᱛ ᱠᱚᱞᱯᱚᱱᱟ, ᱱᱩᱠᱤᱱ ᱦᱚᱸ ᱯᱩᱨᱟᱹ ᱠᱤᱱ ᱞᱟᱜᱟᱣ ᱠᱟᱫᱟ᱾ ᱯᱩᱨᱟᱹ ᱡᱷᱟᱲᱠᱷᱚᱸᱰ ᱢᱩᱠᱛᱤ ᱢᱳᱨᱪᱟ ᱨᱮᱱ ᱯᱟᱨᱴᱤ ᱨᱮᱱ ᱡᱤᱛᱠᱟᱹᱨᱚᱜ ᱞᱟᱹᱜᱤᱫ ᱛᱮ ᱯᱩᱨᱟᱹ ᱡᱳᱨᱥᱳᱨ ᱠᱚ ᱞᱟᱜᱟᱣ ᱠᱟᱫᱟ᱾ ᱟᱫᱚ ᱱᱚᱰᱮᱱ ᱠᱚ ᱡᱟᱱᱛᱟ ᱥᱮ ᱱᱚᱰᱮᱱ ᱠᱚ ᱯᱟᱵᱽᱞᱤᱠ ᱚᱠᱚᱭᱴᱟᱜ ᱠᱚ ᱵᱟᱪᱷᱱᱟᱣ ᱮᱭᱟ, ᱚᱠᱚᱭᱴᱟᱜ ᱠᱚ ᱵᱟᱪᱷᱟᱣ ᱵᱷᱮᱜᱟᱨᱮᱭᱟ, ᱚᱱᱟ ᱫᱚ ᱩᱱᱠᱩ ᱠᱚ ᱵᱟᱲᱟᱭᱟ ᱱᱟᱦᱟᱜ᱾ ᱟᱫᱚ ᱱᱚᱣᱟ ᱠᱚ ᱠᱟᱛᱷᱟ ᱛᱮᱦᱮᱧ ᱵᱚᱱ ᱟᱸᱡᱚᱢ ᱠᱮᱫᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱜᱟᱛᱮ ᱠᱚ? ᱡᱩᱫᱤ ᱢᱚᱡᱽ ᱯᱮ ᱵᱩᱡᱷᱟᱹᱣ ᱠᱮᱫ ᱠᱷᱟᱱ ᱵᱷᱤᱰᱤᱭᱳ ᱥᱮᱭᱟᱨ ᱛᱟᱵᱚᱱ ᱯᱮ ᱟᱨ ᱵᱷᱤᱰᱤᱭᱳ ᱞᱟᱭᱤᱠ ᱥᱮᱭᱟᱨ ᱡᱟᱹᱨᱩᱲ ᱛᱟᱵᱚᱱ ᱯᱮ᱾ ᱟᱫᱚ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱛᱚᱵᱮ ᱤᱧ ᱥᱮᱱ ᱠᱷᱚᱱ ᱢᱩᱪᱟᱹᱫ ᱡᱚᱦᱟᱨ᱾